ᱟᱢ ᱥᱟᱱᱛᱤ, 22/11/2022᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱵᱤᱱᱛᱤ ᱢᱩᱨᱟᱹᱞᱤ᱾ ᱜᱮᱭᱟᱱ ᱨᱤᱱᱤᱡ ᱫᱟᱨᱦᱟ, ᱫᱩᱞᱟᱹᱲ ᱨᱤᱱᱤᱡ ᱫᱟᱨᱦᱟ, ᱡᱤᱣᱤ ᱟᱯᱟᱛ, ᱟᱡ ᱨᱮᱱ ᱜᱤᱫᱟᱹᱨ ᱠᱚ ᱵᱟᱠᱷᱨᱟ ᱵᱤᱱᱛᱤ ᱢᱩᱨᱟᱹᱞᱤ᱾ ᱫᱩᱞᱟᱹᱲ ᱵᱮᱴᱟ, ᱯᱩᱨᱟᱹ ᱥᱟᱹᱛ ᱠᱚᱨᱟᱣ ᱠᱟᱛᱮ ᱥᱟᱱᱟᱢ ᱜᱩᱱ ᱛᱮ ᱯᱮᱨᱮᱡ ᱟᱹᱱᱤᱡ ᱵᱮᱱᱟᱣ ᱦᱩᱭᱩᱜᱼᱟ᱾ ᱫᱮᱵᱤ ᱜᱩᱱ ᱠᱚ ᱟᱫᱮᱨ ᱡᱚᱝ ᱦᱩᱭᱩᱜᱼᱟ᱾ ᱫᱮᱵᱤ ᱜᱩᱱ ᱠᱚ ᱟᱫᱮᱨ ᱡᱚᱝ ᱦᱩᱭᱩᱜᱼᱟ᱾ ᱧᱮᱞ ᱦᱩᱭᱩᱜᱼᱟ, ᱤᱧ ᱨᱮ ᱱᱤᱛ ᱫᱷᱟᱹᱵᱤᱡ ᱛᱮ ᱪᱮᱫ ᱪᱮᱫ ᱵᱟᱹᱲᱤᱡ ᱜᱩᱱ ᱠᱚ ᱢᱮᱱᱟᱜᱼᱟ᱾ ᱤᱧ ᱫᱚ ᱡᱤᱣᱤ ᱜᱚᱨᱚᱵᱤᱭᱟᱹ ᱛᱤᱱᱟᱹᱜ ᱫᱷᱟᱹᱵᱤᱡ ᱤᱧ ᱵᱮᱱᱟᱣ ᱟᱠᱟᱱᱟ? ᱤᱧ ᱫᱚ ᱡᱤᱣᱤ ᱜᱚᱨᱚᱵᱤᱭᱟᱹ ᱛᱤᱱᱟᱹᱜ ᱫᱷᱟᱹᱵᱤᱡ ᱤᱧ ᱵᱮᱱᱟᱣ ᱟᱠᱟᱱᱟ? ᱫᱩᱞᱟᱹᱲ ᱵᱮᱴᱟ, ᱯᱩᱨᱟᱹ ᱥᱟᱹᱛ ᱠᱚᱨᱟᱣ ᱠᱟᱛᱮ ᱥᱟᱱᱟᱢ ᱜᱩᱱ ᱛᱮ ᱯᱮᱨᱮᱡ ᱟᱹᱱᱤᱡ ᱵᱮᱱᱟᱣ ᱦᱩᱭᱩᱜᱼᱟ᱾ ᱫᱮᱵᱤ ᱜᱩᱱ ᱠᱚ ᱟᱫᱮᱨ ᱡᱚᱝ ᱦᱩᱭᱩᱜᱼᱟ᱾ ᱧᱮᱞ ᱦᱩᱭᱩᱜᱼᱟ, ᱤᱧ ᱨᱮ ᱱᱤᱛ ᱫᱷᱟᱹᱵᱤᱡ ᱪᱮᱫ ᱪᱮᱫ ᱵᱟᱹᱲᱤᱡ ᱜᱩᱱ ᱠᱚ ᱢᱮᱱᱟᱜᱼᱟ᱾ ᱤᱧ ᱫᱚ ᱡᱤᱣᱤ ᱜᱚᱨᱚᱵᱤᱭᱟᱹ ᱛᱤᱱᱟᱹᱜ ᱫᱷᱟᱹᱵᱤᱡ ᱤᱧ ᱵᱮᱱᱟᱣ ᱟᱠᱟᱱᱟ? ᱠᱩᱠᱞᱤ ᱢᱮᱱᱟᱜᱼᱟ, ᱠᱟᱹᱢᱤᱭᱟᱱᱤᱡ ᱜᱤᱫᱽᱨᱟᱹ, ᱥᱮᱵᱟᱣᱟᱱᱤᱡ ᱜᱤᱫᱽᱨᱟᱹ, ᱥᱟᱨᱵᱷᱤᱥᱮᱵᱚᱞ ᱜᱤᱫᱟᱹᱨ ᱠᱚᱣᱟᱜ ᱵᱩᱫᱽᱫᱷᱤ ᱨᱮ ᱱᱤᱛ ᱚᱠᱟᱴᱟᱜ ᱥᱟᱹᱨᱤ ᱠᱟᱛᱷᱟ ᱞᱟᱴᱷᱟ ᱛᱟᱦᱮᱱ ᱞᱟᱹᱠᱛᱤ? ᱠᱟᱹᱢᱤᱭᱟᱱᱤᱡ ᱜᱤᱫᱽᱨᱟᱹ, ᱥᱮᱵᱟ ᱮᱢᱚᱜ ᱟᱹᱱᱤᱡ ᱜᱤᱫᱽᱨᱟᱹ, ᱥᱟᱨᱵᱷᱤᱥᱮᱵᱚᱞ ᱜᱤᱫᱽᱨᱟᱹ ᱠᱚᱣᱟᱜ ᱵᱩᱫᱽᱫᱷᱤ ᱨᱮ ᱱᱤᱛ ᱚᱠᱟᱴᱟᱜ ᱥᱟᱹᱨᱤ ᱠᱟᱛᱷᱟ ᱞᱟᱴᱷᱟ ᱛᱟᱦᱮᱱ ᱞᱟᱹᱠᱛᱤ? ᱛᱮᱞᱟ ᱨᱮ ᱵᱟᱵᱟᱭ ᱢᱮᱱ ᱟᱠᱟᱜᱼᱟ, ᱢᱟᱹᱱᱢᱤ ᱠᱚ ᱫᱮᱵᱚᱛᱟ ᱚᱠᱟ ᱞᱮᱠᱟ ᱨᱮᱠᱚ ᱵᱮᱱᱟᱣᱜᱼᱟ? ᱫᱮᱵᱚᱛᱟ ᱚᱠᱟ ᱞᱮᱠᱟ ᱨᱮᱠᱚ ᱵᱮᱱᱟᱣᱜᱼᱟ? ᱚᱠᱟ ᱞᱮᱠᱟ ᱨᱮ ᱡᱷᱚᱛᱚ ᱜᱮ ᱞᱚᱠᱠᱷᱤ ᱱᱟᱨᱟᱭᱚᱱ ᱨᱟᱢ ᱪᱷᱤᱛᱟᱹ ᱠᱚᱣᱟᱜ ᱡᱤᱭᱚᱱ ᱠᱟᱹᱦᱱᱤᱢ ᱟᱸᱡᱚᱢ ᱟᱠᱚᱣᱟ? ᱨᱟᱢ ᱪᱷᱤᱛᱟᱹ ᱠᱚᱣᱟᱜ ᱡᱤᱭᱚᱱ ᱠᱟᱹᱦᱱᱤᱢ ᱟᱸᱡᱚᱢ ᱟᱠᱚᱣᱟ᱾ ᱱᱚᱣᱟ ᱥᱟᱹᱨᱤ ᱠᱟᱛᱷᱟ ᱥᱟᱨᱛᱮᱫ ᱜᱤᱫᱽᱨᱟᱹ ᱠᱚᱴᱷᱮᱱ ᱞᱟᱴᱷᱟ ᱛᱟᱦᱮᱱ ᱞᱟᱹᱠᱛᱤ᱾ ᱢᱟᱹᱱᱢᱤ ᱠᱚ ᱫᱮᱵᱚᱛᱟ ᱚᱠᱟ ᱞᱮᱠᱟ ᱨᱮᱠᱚ ᱵᱮᱱᱟᱣᱜᱼᱟ, ᱚᱠᱟ ᱞᱮᱠᱟᱨᱮ ᱡᱷᱚᱛᱚ ᱜᱮ ᱞᱚᱠᱥᱢᱤ ᱱᱟᱨᱟᱭᱚᱱ ᱨᱟᱢ ᱪᱷᱤᱛᱟᱹ ᱠᱚᱣᱟᱜ ᱡᱤᱭᱚᱱ ᱠᱟᱹᱦᱱᱤᱢ ᱟᱸᱡᱚᱢ ᱟᱠᱚᱣᱟ, ᱱᱚᱣᱟ ᱥᱟᱹᱨᱤ ᱠᱟᱛᱷᱟ ᱥᱟᱨᱛᱮᱫ ᱜᱤᱫᱟᱹᱨ ᱠᱚᱴᱷᱮᱱ ᱞᱟᱴᱷᱟ ᱛᱟᱦᱮᱱ ᱞᱟᱹᱠᱛᱤ᱾ ᱞᱚᱠᱠᱷᱤ ᱱᱟᱨᱟᱭᱚᱱ ᱢᱚᱱᱫᱤᱨ ᱨᱮ ᱟᱹᱰᱤ ᱨᱩᱯᱤ ᱵᱮᱱᱟᱣ ᱢᱮ, ᱵᱮᱥ ᱵᱚᱫᱚᱞ ᱠᱟᱛᱮ, ᱴᱤᱯ ᱴᱟᱯ ᱥᱟᱡᱟᱣ ᱠᱟᱛᱮ ᱪᱟᱞᱟᱜ ᱞᱟᱹᱠᱛᱤ᱾ ᱡᱟᱦᱮᱨ ᱨᱮᱦᱚᱸ ᱩᱱᱠᱩ ᱠᱚᱨᱮᱱ ᱫᱤᱦᱨᱤ ᱥᱮ ᱥᱟᱱᱟᱢ ᱠᱚᱨᱮᱱ ᱱᱟᱭᱠᱮ ᱠᱚᱴᱷᱮᱱ ᱟᱞᱟᱜᱽ ᱚᱠᱛᱚ ᱦᱟᱛᱟᱣ ᱠᱟᱛᱮ ᱧᱮᱯᱮᱞ ᱨᱚᱯᱚᱲ ᱞᱟᱹᱠᱛᱤ ᱟᱨ ᱡᱩᱠᱛᱤ ᱛᱟᱞᱟᱛᱮ ᱠᱩᱞᱤ ᱠᱚ ᱞᱟᱹᱠᱛᱤ ᱡᱮ ᱟᱯᱮ ᱱᱚᱣᱟ ᱡᱟᱦᱟᱸ ᱢᱚᱱᱫᱤᱨ ᱯᱮ ᱵᱮᱱᱟᱣ ᱟᱠᱟᱫᱼᱟ, ᱡᱟᱦᱟᱸ ᱡᱟᱦᱮᱨ ᱯᱮ ᱵᱮᱱᱟᱣ ᱟᱠᱟᱫᱼᱟ, ᱱᱚᱣᱟ ᱠᱚ ᱨᱮᱱᱟᱜ ᱡᱤᱭᱚᱱ ᱠᱟᱹᱦᱱᱤ ᱪᱮᱫ ᱠᱟᱱᱟ? ᱵᱟᱵᱟᱭ ᱞᱟᱹᱭᱮᱜᱼᱟ, ᱡᱟᱦᱟᱸᱭ ᱢᱚᱱᱫᱤᱨ ᱠᱚ ᱵᱮᱱᱟᱣ ᱟᱠᱟᱫᱼᱟ, ᱡᱟᱦᱟᱸᱭ ᱡᱟᱦᱮᱨ ᱠᱚ ᱵᱮᱱᱟᱣ ᱟᱠᱟᱫᱼᱟ, ᱩᱱᱠᱩ ᱠᱚᱨᱮᱱ ᱫᱤᱦᱨᱤ ᱱᱟᱭᱠᱮ ᱠᱚᱴᱷᱮᱱ ᱟᱞᱟᱜᱽ ᱚᱠᱛᱚ ᱦᱟᱛᱟᱣ ᱠᱟᱛᱮ ᱧᱮᱯᱮᱞ ᱨᱚᱯᱚᱲ ᱞᱟᱹᱠᱛᱤ ᱟᱨ ᱡᱩᱠᱛᱤ ᱛᱟᱞᱟᱛᱮ ᱠᱩᱞᱤ ᱠᱚ ᱞᱟᱹᱠᱛᱤ ᱡᱮ ᱟᱯᱮ ᱱᱚᱣᱟ ᱡᱟᱦᱟᱸ ᱢᱚᱱᱫᱤᱨ ᱯᱮ ᱵᱮᱱᱟᱣ ᱟᱠᱟᱫᱼᱟ, ᱡᱟᱦᱮᱨ ᱯᱮ ᱵᱮᱱᱟᱣ ᱟᱠᱟᱫᱼᱟ, ᱱᱚᱣᱟ ᱠᱚ ᱨᱮᱱᱟᱜ ᱡᱤᱭᱚᱱ ᱠᱟᱹᱦᱱᱤ ᱪᱮᱫ ᱠᱟᱱᱟ? ᱡᱩᱠᱛᱤ ᱛᱮ ᱨᱚᱯᱚᱲ ᱯᱮ, ᱩᱱᱤ ᱫᱚ ᱟᱡᱟᱜ ᱩᱯᱨᱩᱢ ᱮᱢᱟᱦᱟᱭ ᱯᱮ᱾ ᱫᱤᱦᱨᱤ ᱥᱮ ᱱᱟᱭᱠᱮ ᱫᱚ ᱟᱡᱟᱜ ᱩᱯᱨᱩᱢ ᱮᱢᱟᱦᱟᱭ ᱯᱮ᱾ ᱥᱮᱨᱮᱧ ᱢᱮᱱᱟᱜᱼᱟ, ᱤᱧᱟᱜ ᱛᱟᱲᱟᱢ ᱰᱟᱦᱟᱨ ᱵᱷᱮᱜᱟᱨ, ᱟᱹᱰᱤ ᱵᱷᱮᱜᱟᱨ ᱜᱮᱭᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱜᱮᱭᱟᱱ ᱨᱮᱱᱟᱜ ᱨᱟᱥᱟ ᱛᱮ ᱵᱩᱞ ᱛᱚᱦᱮᱞ ᱱᱮᱥᱟ ᱨᱮᱜᱮ ᱛᱟᱦᱮᱱ ᱢᱮ᱾ ᱜᱮᱭᱟᱱ ᱨᱮᱱᱟᱜ ᱨᱟᱥᱟ ᱛᱮ ᱵᱩᱞ ᱛᱚᱦᱮᱞ ᱱᱤᱥᱟᱹ ᱨᱮᱜᱮ ᱛᱟᱦᱮᱱ ᱢᱮ᱾ ᱱᱤᱱᱫᱟᱹ ᱟᱨ ᱢᱟᱹᱱᱟᱢ ᱨᱮᱠᱚ ᱥᱚᱢᱟᱱ ᱩᱭᱦᱟᱹᱨ ᱨᱮᱜᱮ ᱛᱟᱦᱮᱱ ᱢᱮ᱾ ᱱᱤᱱᱫᱟᱹ ᱟᱨ ᱢᱟᱹᱱᱟᱢ ᱨᱮᱠᱚ ᱥᱚᱢᱟᱱ ᱩᱭᱦᱟᱹᱨ ᱨᱮᱜᱮ ᱛᱟᱦᱮᱱ ᱢᱮ᱾ ᱨᱟᱹᱥᱠᱟᱹᱛᱮ ᱟᱞᱚᱢ ᱯᱷᱟᱹᱲᱭᱟᱹᱜ ᱯᱷᱟᱹᱱᱴᱤᱞᱚᱜᱼᱟ᱾ ᱫᱚᱥᱟᱨ, ᱥᱟᱱᱟᱢ ᱠᱚᱜᱮ ᱵᱟᱵᱟᱦᱟᱜ ᱩᱯᱨᱩᱢ ᱮᱢᱟ ᱠᱚᱢ᱾ ᱥᱟᱱᱟᱢ ᱠᱚᱜᱮ ᱵᱟᱵᱟᱦᱟᱜ ᱩᱯᱨᱩᱢ ᱮᱢᱟ ᱠᱚᱢ᱾ ᱞᱚᱠᱠᱷᱤ ᱱᱟᱨᱟᱭᱚᱱ ᱪᱷᱤᱛᱟᱹ ᱨᱟᱢ ᱛᱟᱠᱚᱣᱟᱜ ᱥᱟᱨᱪᱟ ᱡᱤᱭᱚᱱ ᱠᱟᱹᱦᱱᱤ ᱟᱸᱡᱚᱢ ᱟᱠᱚ ᱢᱮ᱾ ᱞᱚᱠᱥᱢᱤ ᱱᱟᱨᱟᱭᱚᱱ ᱨᱟᱢ ᱪᱷᱤᱛᱟᱹ ᱛᱟᱠᱚᱣᱟᱜ ᱥᱟᱨᱪᱟ ᱡᱤᱭᱚᱱ ᱠᱟᱹᱦᱱᱤ ᱟᱸᱡᱚᱢ ᱟᱠᱚ ᱢᱮ᱾ ᱠᱚᱞᱭᱟᱱ ᱟᱹᱱᱤᱡ ᱵᱮᱱᱟᱣ ᱢᱮ᱾ ᱥᱟᱱᱟᱢ ᱠᱚᱣᱟᱜ ᱠᱚᱞᱭᱟᱱ ᱠᱚᱨᱟᱣ ᱠᱟᱛᱮ ᱥᱟᱹᱨᱤ ᱢᱚᱛ ᱛᱮ ᱵᱟᱹᱲᱛᱤ ᱛᱟᱦᱮᱱ ᱢᱮ᱾ ᱠᱚᱞᱭᱟᱱ ᱟᱹᱱᱤᱡ ᱵᱮᱱᱟᱣ ᱢᱮ᱾ ᱥᱟᱱᱟᱢ ᱠᱚᱣᱟᱜ ᱠᱚᱞᱭᱟᱱ ᱠᱚᱨᱟᱣ ᱠᱟᱛᱮ ᱥᱟᱹᱨᱤ ᱢᱚᱛ ᱛᱮ ᱵᱟᱹᱲᱛᱤ ᱛᱟᱦᱮᱱ ᱢᱮ᱾ ᱛᱷᱩᱢ ᱢᱮᱱᱟᱜᱼᱟ, ᱤᱧ ᱟᱹᱲᱟᱹ ᱨᱮᱱᱟᱜ ᱩᱭᱦᱟᱹᱨ ᱛᱟᱞᱟᱛᱮ ᱟᱢᱟᱜ ᱟᱥᱞᱤ ᱨᱩᱯ ᱨᱮ ᱛᱷᱤᱨ ᱛᱟᱦᱮᱱ ᱟᱹᱱᱤᱡ ᱦᱚᱲᱢᱚ ᱨᱮᱱᱟᱜ ᱛᱚᱯᱚᱞ ᱠᱷᱚᱱ ᱫᱩᱜ ᱵᱷᱟᱹᱵᱤᱜ ᱢᱮ᱾ ᱤᱧ ᱟᱹᱲᱟᱹ ᱨᱮᱱᱟᱜ ᱩᱭᱦᱟᱹᱨ ᱛᱟᱞᱟᱛᱮ ᱟᱢᱟᱜ ᱟᱥᱞᱤ ᱨᱩᱯ ᱨᱮ ᱛᱷᱤᱨ ᱛᱟᱦᱮᱱ ᱟᱹᱱᱤᱡ ᱦᱚᱲᱢᱚ ᱨᱮᱱᱟᱜ ᱛᱚᱯᱚᱞ ᱠᱷᱚᱱ ᱫᱩᱜ ᱵᱷᱟᱹᱵᱤᱜ ᱢᱮ᱾ ᱢᱤᱫ ᱤᱧ ᱟᱹᱲᱟᱹ ᱜᱮ ᱩᱰᱟᱹᱣ ᱟᱹᱱᱤᱡ ᱠᱟᱱᱟᱭ ᱟᱨ ᱤᱧ ᱟᱹᱲᱟᱹ ᱜᱮ ᱯᱷᱮᱰ ᱛᱮ ᱟᱹᱜᱩ ᱟᱹᱱᱤᱡ ᱠᱟᱱᱟᱭ᱾ ᱢᱤᱫ ᱤᱧ ᱟᱹᱲᱟᱹ ᱜᱮ ᱩᱰᱟᱹᱣᱟᱹᱱᱤᱡ ᱠᱟᱱᱟᱭ ᱟᱨ ᱤᱧ ᱟᱹᱲᱟᱹ ᱜᱮ ᱯᱷᱮᱰ ᱛᱮ ᱟᱹᱜᱩᱣᱟᱹᱱᱤᱡ ᱠᱟᱱᱟᱭ᱾ ᱤᱧ ᱞᱟᱹᱭ ᱞᱮᱠᱷᱟᱱ ᱜᱮ ᱟᱹᱥᱞᱤ ᱵᱤᱱ ᱜᱟᱨ ᱨᱩᱯ ᱩᱭᱦᱟᱹᱨ ᱦᱮᱡ ᱜᱚᱫᱚᱜ ᱢᱟ᱾ ᱤᱧ ᱞᱟᱹᱭ ᱞᱮᱠᱷᱟᱱ ᱜᱮ ᱟᱹᱥᱞᱤ ᱵᱤᱱ ᱜᱟᱨ ᱨᱩᱯ ᱩᱭᱦᱟᱹᱨ ᱦᱮᱡ ᱜᱚᱫᱚᱜ ᱢᱟ᱾ ᱱᱚᱣᱟ ᱫᱚ ᱟᱹᱰᱤ ᱥᱚᱨᱚᱲ ᱦᱩᱭᱩᱜ ᱢᱟ᱾ ᱱᱚᱣᱟ ᱫᱚ ᱟᱹᱰᱤ ᱥᱚᱨᱚᱲ ᱦᱩᱭᱩᱜ ᱢᱟ᱾ ᱦᱚᱲᱢᱚ ᱜᱚᱨᱚᱵ ᱨᱮᱱᱟᱜ ᱤᱧ ᱡᱩᱫᱤ ᱪᱟᱵᱟᱜᱼᱟ, ᱛᱚᱠᱷᱟᱱ ᱦᱚᱲᱢᱚ ᱨᱮᱱᱟᱜ ᱛᱚᱯᱚᱞ ᱠᱷᱚᱱ ᱫᱩᱜ ᱮᱢ ᱵᱮᱱᱟᱣ ᱩᱛᱟᱹᱨᱚᱜᱼᱟ᱾ ᱦᱚᱲᱢᱚ ᱜᱚᱨᱚᱵ ᱨᱮᱱᱟᱜ ᱤᱧ ᱡᱩᱫᱤ ᱪᱟᱵᱟᱜᱼᱟ, ᱛᱚᱠᱷᱟᱱ ᱦᱚᱲᱢᱚ ᱨᱮᱱᱟᱜ ᱛᱚᱯᱚᱞ ᱠᱷᱚᱱ ᱫᱩᱜ ᱮᱢ ᱵᱮᱱᱟᱣ ᱩᱛᱟᱹᱨᱚᱜᱼᱟ᱾ ᱪᱮᱫᱟᱜ ᱥᱮ ᱱᱚᱣᱟ ᱤᱧ ᱟᱹᱲᱟᱹ ᱜᱮ ᱦᱚᱲᱢᱚ ᱜᱚᱨᱚᱵ ᱨᱮ ᱟᱹᱜᱩ ᱠᱟᱛᱮ ᱠᱟᱹᱢᱤ ᱛᱚᱯᱚᱞ ᱨᱮ ᱛᱚᱞ ᱜᱚᱫ ᱠᱟᱢᱟᱭ᱾ ᱪᱮᱫᱟᱜ ᱥᱮ ᱱᱚᱣᱟ ᱤᱧ ᱟᱹᱲᱟᱹ ᱜᱮ ᱦᱚᱲᱢᱚ ᱜᱚᱨᱚᱵ ᱨᱮ ᱟᱹᱜᱩ ᱠᱟᱛᱮ ᱠᱟᱹᱢᱤ ᱛᱚᱯᱚᱞ ᱨᱮ ᱛᱚᱞ ᱜᱚᱫ ᱠᱟᱢᱟᱭ᱾ ᱢᱮᱱᱠᱷᱟᱱ ᱤᱧ ᱫᱚ ᱵᱤᱱ ᱜᱟᱨ ᱡᱤᱣᱤ ᱠᱟᱹᱱᱟᱹᱧ᱾ ᱡᱚᱠᱷᱮᱡ ᱱᱚᱣᱟ ᱩᱭᱦᱟᱹᱨ ᱦᱤᱡᱩᱜᱼᱟ, ᱛᱚ ᱦᱚᱲᱢᱚ ᱜᱚᱨᱚᱵ ᱠᱷᱚᱱᱟᱜ ᱥᱟᱦᱟᱜ ᱜᱮᱭᱟᱢ, ᱠᱟᱹᱢᱤ ᱨᱮᱱᱟᱜ ᱥᱟᱹᱜᱟᱹᱭ ᱨᱮᱢ ᱦᱤᱡᱩᱜᱼᱟ, ᱛᱚᱯᱚᱞ ᱨᱮᱫᱚ ᱵᱟᱝ᱾ ᱤᱧ ᱫᱚ ᱵᱤᱱ ᱜᱟᱨ ᱡᱤᱣᱤ ᱠᱟᱹᱱᱟᱹᱧ᱾ ᱡᱚᱠᱷᱮᱡ ᱱᱚᱣᱟ ᱩᱭᱦᱟᱹᱨ ᱨᱮ ᱦᱤᱡᱩᱜᱼᱟ, ᱛᱚ ᱦᱚᱲᱢᱚ ᱜᱚᱨᱚᱵ ᱠᱷᱚᱱᱟᱜ ᱥᱟᱦᱟᱜ ᱜᱮᱭᱟᱢ, ᱠᱟᱹᱢᱤ ᱨᱮᱱᱟᱜ ᱥᱟᱹᱜᱟᱹᱭ ᱨᱮᱢ ᱦᱤᱡᱩᱜᱼᱟ, ᱛᱚᱯᱚᱞ ᱨᱮᱫᱚ ᱵᱟᱝᱟ᱾ ᱦᱤᱛᱞᱟᱹᱭ ᱢᱮᱱᱟᱜᱼᱟ ᱱᱤᱥᱪᱤᱛ ᱡᱤᱛᱠᱟᱹᱨ ᱟᱨ ᱱᱤᱥᱪᱤᱱᱛᱚ ᱥᱛᱷᱤᱛᱤ ᱨᱮᱱᱟᱜ ᱟᱹᱭᱠᱟᱹᱣ ᱠᱚᱨᱟᱣ ᱞᱟᱹᱜᱤᱫ ᱛᱮ ᱯᱩᱨᱟᱹᱴᱟᱜ ᱜᱮ ᱱᱤᱥᱪᱤᱱᱛ ᱵᱩᱫᱽᱫᱷᱤ ᱵᱮᱱᱟᱣ ᱢᱮ᱾ ᱱᱤᱥᱪᱤᱛ ᱡᱤᱛᱠᱟᱹᱨ ᱟᱨ ᱱᱤᱥᱪᱤᱱᱛᱚ ᱥᱛᱷᱤᱛᱤ ᱨᱮᱱᱟᱜ ᱟᱹᱭᱠᱟᱹᱣ ᱠᱚᱨᱟᱣ ᱞᱟᱹᱜᱤᱫ ᱛᱮ ᱯᱩᱨᱟᱹᱴᱟᱜ ᱜᱮ ᱱᱤᱥᱪᱤᱛ ᱵᱩᱫᱽᱫᱷᱤ ᱵᱮᱱᱟᱣ ᱢᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾